ᱰᱤᱡᱮ ᱮᱱᱮᱡ ᱛᱮ ᱰᱟᱢᱟᱰᱩᱞᱚᱜ ᱠᱟᱱᱟ ᱥᱚᱢᱟᱡᱽ᱾ ᱰᱤᱡᱮ ᱮᱱᱮᱡ ᱛᱮ ᱢᱟᱞᱚᱴ ᱠᱟᱱᱟ ᱛᱩᱢᱫᱟᱹᱜ ᱴᱟᱢᱟᱠ᱾ ᱛᱩᱢᱫᱟᱹᱜ ᱴᱟᱢᱟᱠ ᱢᱟᱞᱚᱴ ᱮᱱ ᱠᱷᱟᱱ ᱟᱢᱟᱜ ᱥᱚᱝᱥᱠᱨᱩᱛᱤ ᱦᱚᱸ ᱢᱟᱞᱚᱴᱚᱜ ᱠᱟᱱᱟ᱾ ᱟᱨ ᱥᱚᱝᱥᱠᱨᱩᱛᱤ ᱢᱟᱞᱚᱴᱚᱜ ᱠᱟᱱ ᱠᱷᱟᱱ ᱟᱢᱟᱜ ᱩᱯᱨᱩᱢ ᱦᱚᱸ ᱢᱟᱞᱚᱴᱚᱜ ᱠᱟᱱᱟ, ᱡᱟᱦᱟᱸ ᱩᱯᱨᱩᱢ ᱤᱫᱤ ᱠᱟᱛᱮᱫ ᱟᱢ ᱟᱹᱫᱤᱵᱟᱹᱥᱤ ᱢᱮᱱᱛᱮ ᱠᱚ ᱢᱮᱛᱟᱢ ᱠᱟᱱᱟ᱾ ᱟᱨ ᱚᱱᱟ ᱩᱯᱨᱩᱢ ᱛᱟᱢ ᱢᱟᱞᱚᱴ ᱮᱱ ᱠᱷᱟᱱ ᱟᱢᱟᱜ ᱨᱤᱡᱟᱨᱵᱷᱮᱥᱚᱱ ᱦᱚᱸ ᱢᱟᱞᱚᱴᱚᱜ ᱠᱟᱱᱟ, ᱪᱮ ᱡᱟᱦᱟᱸ ᱮᱥᱴᱤ ᱠᱳᱴᱟ ᱵᱚ ᱧᱟᱢᱮᱜᱼᱟ, ᱚᱱᱟ ᱦᱚᱸ ᱛᱟᱢ ᱢᱟᱞᱚᱴᱚᱜ ᱠᱟᱱᱟ᱾ ᱱᱚᱣᱟ ᱱᱤᱛᱚᱜ ᱨᱤᱱ ᱡᱩᱣᱟᱹᱱ ᱠᱚᱣᱟᱜ ᱵᱚᱦᱚᱜ ᱨᱮ ᱥᱟᱢᱵᱟᱣ ᱫᱚᱨᱠᱟᱨ᱾ ᱱᱚᱣᱟ ᱵᱷᱤᱰᱤᱭᱳ ᱱᱤᱛᱚᱜ ᱨᱤᱱ ᱡᱩᱣᱟᱹᱱ ᱠᱚᱠᱚ ᱟᱹᱲᱤᱥ ᱫᱟᱲᱮᱭᱟᱜᱼᱟ, ᱢᱮᱱᱠᱷᱟᱱ ᱩᱱᱠᱩᱧ ᱢᱮᱛᱟ ᱠᱚᱣᱟ ᱢᱟᱲᱟᱝ ᱨᱮ ᱟᱨᱴᱤᱠᱟᱞ 342 ᱨᱮᱱᱟᱝ 2 ᱠᱚ ᱧᱮᱞ ᱧᱚᱜ ᱢᱟ᱾ ᱚᱱᱟ ᱠᱷᱚᱞᱟ ᱠᱷᱚᱞᱤ ᱞᱟᱹᱭᱮᱜᱼᱟᱭ ᱱᱚᱣᱟ, ᱡᱟᱦᱟᱸᱭ ᱜᱮ ᱟᱡᱟᱜ ᱥᱚᱝᱥᱠᱨᱩᱛᱤ ᱯᱚᱨᱚᱢᱯᱚᱨᱟᱭ ᱵᱟᱹᱜᱤᱭᱮᱜᱼᱟ, ᱩᱱᱤ ᱫᱚ ᱟᱹᱫᱤᱵᱟᱹᱥᱤ ᱨᱮ ᱵᱟᱭ ᱞᱮᱠᱷᱟᱜᱼᱟ ᱟᱨ ᱨᱤᱡᱟᱨᱵᱷᱮᱥᱚᱱ ᱦᱚᱸ ᱵᱟᱭ ᱧᱟᱢᱟ᱾ ᱟᱨ ᱱᱚᱣᱟ ᱦᱟᱣᱟ ᱨᱮᱱᱟᱝ ᱠᱟᱛᱷᱟ ᱫᱚ ᱵᱟᱝ ᱠᱟᱱᱟ, ᱛᱤᱱᱟᱹᱜ ᱜᱟᱱ ᱟᱹᱫᱤᱵᱟᱹᱥᱤ ᱮᱥᱴᱤ ᱞᱤᱥᱴ ᱠᱷᱚᱱ ᱠᱚ ᱚᱰᱚᱠ ᱜᱤᱰᱤ ᱟᱠᱟᱫ ᱠᱚᱣᱟ, ᱟᱨ ᱵᱟᱝᱢᱟ ᱩᱱᱠᱩ ᱟᱹᱫᱤᱵᱟᱹᱥᱤ ᱨᱮᱱᱟᱝ ᱨᱤᱡᱟᱨᱵᱷᱮᱥᱚᱱ ᱦᱚᱸ ᱵᱟᱝ ᱠᱚ ᱧᱟᱢ ᱫᱟᱲᱮᱭᱟᱜ ᱠᱟᱱᱟ, ᱡᱟᱦᱟᱸ ᱟᱠᱚ ᱦᱚᱸ ᱱᱚᱝᱠᱟ ᱜᱮ ᱟᱠᱚᱣᱟᱜ ᱯᱚᱨᱚᱢᱯᱚᱨᱟ ᱯᱚᱨᱤᱪᱚᱭ ᱠᱚ ᱵᱟᱹᱜᱤ ᱞᱮᱜᱼᱟ᱾ ᱱᱤᱛᱚᱜ ᱟᱹᱰᱤ ᱟᱭᱢᱟ ᱟᱹᱛᱩ ᱟᱹᱛᱩ, ᱴᱚᱴᱷᱟ ᱴᱚᱴᱷᱟ ᱨᱮ ᱰᱤᱡᱮ ᱮᱱᱮᱡ ᱧᱮᱞ ᱧᱟᱢᱚᱜ ᱠᱟᱱᱟ᱾ ᱱᱚᱝᱠᱟ ᱪᱮ ᱢᱟᱨᱟᱝ ᱢᱟᱨᱟᱝ ᱠᱚᱱᱯᱷᱟᱨᱮᱱᱥ ᱡᱟᱦᱟᱸ ᱨᱮ ᱥᱟᱢᱟᱡᱤᱠ ᱜᱮᱭᱟᱱ ᱠᱚ ᱮᱢᱚᱜ ᱠᱟᱱᱟ, ᱚᱱᱠᱟ ᱠᱚᱱᱯᱷᱟᱨᱮᱱᱥ ᱠᱚᱨᱮ ᱦᱚᱸ ᱡᱩᱫᱤ ᱰᱤᱡᱮ ᱮᱱᱮᱡ ᱠᱚ ᱧᱮᱞᱟ ᱦᱚᱲ ᱠᱚ, ᱢᱮᱱᱠᱷᱟᱱ ᱟᱹᱛᱩ ᱴᱚᱞᱟ ᱯᱟᱲᱟ ᱨᱮ ᱦᱮᱡ ᱠᱟᱛᱮᱫ ᱫᱚ ᱟᱠᱚ ᱦᱚᱸᱠᱚ ᱮᱱᱮᱡ ᱜᱮᱭᱟ᱾ ᱱᱚᱣᱟ ᱡᱟᱦᱟᱸ ᱵᱷᱤᱰᱤᱭᱳ ᱯᱮ ᱧᱮᱞᱮᱜᱼᱟ, ᱱᱚᱣᱟ ᱫᱚ ᱩᱫᱽᱲᱟ ᱨᱮ ᱢᱮᱱᱟᱜ ᱠᱟᱲᱚ ᱰᱮᱢ ᱨᱮᱱᱟᱜ ᱢᱤᱫᱴᱟᱝ ᱯᱤᱠᱱᱤᱠ ᱨᱮᱱᱟᱜ ᱵᱷᱤᱰᱤᱭᱳ ᱠᱟᱱᱟ, ᱡᱟᱦᱟᱸ ᱫᱚ ᱟᱭᱳ ᱢᱮᱱᱛᱮ ᱢᱤᱫ ᱥᱴᱩᱰᱮᱱᱴ ᱚᱨᱜᱟᱱᱟᱭᱡᱮᱥᱚᱱ ᱢᱮᱱᱟᱜ ᱟᱠᱟᱫ, ᱚᱱᱟᱭ ᱚᱨᱜᱟᱱᱟᱭᱤᱡᱽ ᱟᱠᱟᱫ, ᱟᱨ ᱵᱟᱝᱢᱟ ᱩᱱᱤ ᱟᱭᱳ ᱜᱮ ᱱᱚᱣᱟ ᱫᱚᱭ ᱚᱨᱜᱟᱱᱟᱭᱤᱡᱽ ᱞᱮᱜᱼᱟ᱾ ᱟᱨ ᱚᱱᱟᱨᱮ ᱟᱹᱰᱤ ᱟᱭᱢᱟ ᱢᱟᱨᱟᱝ ᱢᱟᱨᱟᱝ ᱜᱚᱢᱠᱮ ᱠᱚ ᱪᱮ ᱢᱩᱲᱩᱛᱤᱭᱟᱹ ᱦᱚᱲ ᱠᱚᱦᱚᱸ ᱱᱚᱰᱮ ᱠᱚ ᱧᱮᱞ ᱧᱟᱢ ᱞᱮᱱᱟ ᱰᱤᱡᱮ ᱮᱱᱮᱡ ᱨᱮ᱾ ᱱᱚᱝᱠᱟ ᱪᱮ ᱱᱚᱣᱟ ᱨᱮ ᱢᱩᱲᱩᱛ ᱦᱚᱲ ᱞᱮᱠᱟᱛᱮ ᱞᱟᱞᱢᱚᱱ ᱢᱟᱨᱟᱱᱰᱤ ᱛᱤᱠᱤᱱ ᱦᱚᱸ ᱢᱮᱱᱟᱜ ᱟᱠᱟᱫ ᱠᱤᱱᱟ, ᱡᱟᱦᱟᱸ ᱫᱚ ᱵᱷᱤᱢᱠᱩᱸᱰ ᱛᱩᱯᱩᱱᱟᱹᱭ ᱜᱷᱟᱴ ᱨᱮ ᱢᱤᱫᱴᱟᱝ ᱥᱚᱦᱮᱫ ᱢᱮᱱᱟᱜ ᱟᱠᱟᱫ ᱠᱤᱱᱟ ᱟᱨ ᱟᱡ ᱵᱟᱵᱟ ᱫᱚ ᱢᱤᱫᱴᱟᱝ ᱯᱟᱨᱜᱟᱱᱟ ᱦᱚᱸ ᱢᱮᱱᱟᱜ ᱟᱠᱟᱫ ᱠᱤᱱᱟ ᱟᱨ ᱟᱹᱠᱤᱱ ᱱᱤᱡᱮ ᱩᱫᱽᱲᱟ ᱵᱨᱟᱧᱪ ᱟᱥᱮᱠᱟ ᱨᱤᱱ ᱥᱮᱠᱨᱮᱴᱟᱨᱤ ᱠᱟᱱᱟ ᱠᱤᱱ᱾ ᱢᱮᱱᱫᱚ ᱟᱹᱠᱤᱱ ᱦᱚᱸ ᱱᱚᱰᱮ ᱢᱩᱲᱩᱛ ᱦᱚᱲ ᱞᱮᱠᱟᱛᱮ ᱰᱤᱡᱮ ᱠᱤᱱ ᱮᱱᱮᱡ ᱠᱟᱱᱟ᱾ ᱢᱮᱱ ᱫᱟᱲᱮᱭᱟᱜᱼᱟ ᱵᱚ ᱜᱤᱫᱽᱨᱟᱹ ᱠᱚ ᱵᱟᱝ ᱠᱚ ᱵᱟᱲᱟᱭ ᱠᱟᱜᱼᱟ, ᱚᱱᱟᱛᱮ ᱰᱤᱡᱮ ᱠᱚ ᱮᱱᱮᱡ ᱠᱮᱭᱟ᱾ ᱢᱮᱱᱠᱷᱟᱱ ᱱᱚᱰᱮ ᱡᱩᱫᱤ ᱟᱹᱭᱩᱨᱤᱭᱟᱹ ᱠᱚᱜᱮ ᱰᱤᱡᱮ ᱠᱚ ᱮᱱᱮᱡ ᱠᱟᱱᱟ, ᱢᱮᱱᱠᱷᱟᱱ ᱦᱚᱲ ᱫᱚ ᱪᱮᱫ ᱠᱚ ᱪᱤᱠᱟᱹᱭᱟ? ᱟᱥᱮᱠᱟ ᱦᱟᱜ ᱠᱚᱱᱯᱷᱟᱨᱮᱱᱥ ᱠᱚᱨᱮ ᱥᱟᱨᱟ ᱜᱷᱟᱹᱲᱤᱡ ᱜᱮ ᱢᱮᱱᱟ, ᱰᱤᱡᱮ ᱟᱛᱮᱫ ᱫᱚ ᱵᱟᱝ ᱵᱚ ᱮᱱᱮᱡᱼᱟ, ᱟᱵᱚᱣᱟᱜ ᱥᱚᱝᱥᱠᱨᱩᱛᱤ ᱢᱟᱞᱚᱴᱚᱜᱼᱟ᱾ ᱢᱮᱱᱠᱷᱟᱱ ᱢᱤᱫ ᱵᱨᱟᱧᱪ ᱚᱯᱷᱤᱥ ᱨᱤᱱ ᱥᱮᱠᱨᱮᱴᱟᱨᱤ ᱡᱟᱦᱟᱸᱭ ᱫᱚ ᱞᱟᱞᱢᱚᱱ ᱢᱟᱨᱰᱤ, ᱩᱱᱤ ᱜᱮ ᱰᱤᱡᱮ ᱠᱟᱛᱮᱫ ᱟᱡ ᱮ ᱮᱱᱮᱡ ᱠᱟᱱᱟ, ᱥᱟᱶᱛᱮ ᱟᱨᱦᱚᱸ ᱡᱩᱣᱟᱹᱱ ᱠᱚᱭ ᱮᱱᱮᱡ ᱦᱚᱪᱚᱭᱮᱫ ᱠᱚᱣᱟ᱾ ᱵᱟᱲᱟᱭᱚᱜ ᱠᱟᱱᱟ ᱱᱩᱠᱩ ᱫᱚ ᱥᱩᱫᱟᱹᱢ ᱢᱟᱨᱰᱤ ᱛᱩᱞᱩᱡ ᱦᱚᱲ ᱠᱟᱱᱟ ᱠᱚ, ᱡᱟᱦᱟᱸᱭ ᱥᱩᱫᱟᱹᱢ ᱢᱟᱨᱰᱤ ᱰᱮᱢ ᱠᱷᱚᱱ ᱵᱤᱱᱟᱹ ᱯᱩᱭᱥᱟᱹ ᱮᱢ ᱠᱟᱛᱮᱫ ᱮ ᱞᱟᱜᱟᱭᱮᱫ ᱠᱚᱣᱟ, ᱡᱟᱦᱟᱸᱭ ᱥᱩᱫᱟᱹᱢ ᱢᱟᱹᱨᱰᱤ ᱚᱞ ᱪᱤᱠᱤ ᱢᱟᱥᱴᱚᱨ ᱠᱚᱭ ᱮᱲᱮ ᱵᱷᱟᱹᱲᱩᱡ ᱠᱮᱫ ᱠᱚᱣᱟ, ᱡᱟᱦᱟᱸᱭ ᱥᱩᱫᱟᱹᱢ ᱢᱟᱹᱨᱰᱤ ᱟᱹᱫᱤᱵᱟᱹᱥᱤᱭᱟᱜ ᱦᱟᱥᱟ ᱟᱹᱠᱷᱨᱤᱧ ᱟᱭᱤᱱ ᱮ ᱟᱹᱜᱩᱭᱮᱫ ᱛᱟᱦᱮᱸᱫ, ᱩᱱᱤ ᱥᱩᱫᱟᱹᱢ ᱢᱟᱹᱨᱰᱤ ᱛᱩᱞᱩᱡ ᱦᱚᱲ ᱠᱟᱱᱟ ᱠᱚ᱾ ᱢᱮᱱᱠᱷᱟᱱ ᱤᱧᱤᱧ ᱵᱟᱲᱟᱭᱟ, ᱱᱚᱣᱟ ᱢᱚᱱᱮ ᱨᱮ ᱟᱯᱮᱭᱟᱜ ᱱᱚᱣᱟ ᱠᱩᱠᱞᱤ ᱦᱤᱡᱩᱜ ᱠᱟᱱᱟ ᱫᱚ, ᱱᱚᱣᱟ ᱯᱨᱳᱜᱨᱟᱢ ᱵᱟᱭ ᱠᱩᱥᱤᱭᱟᱜ ᱠᱟᱱᱟ᱾ ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ᱾ ᱵᱚᱱᱫᱷᱩ ᱢᱤᱞᱚᱱ ᱦᱚᱸ ᱫᱚᱨᱠᱟᱨ ᱠᱟᱱ ᱜᱮᱭᱟ ᱟᱨ ᱯᱤᱠᱱᱤᱠ ᱦᱚᱸ ᱫᱚᱨᱠᱟᱨ ᱠᱟᱱ ᱜᱮᱭᱟ᱾ ᱢᱮᱱᱠᱷᱟᱱ ᱱᱚᱝᱠᱟᱱ ᱵᱚᱱᱫᱷᱩ ᱢᱤᱞᱚᱱ ᱵᱟᱭ ᱫᱚᱨᱠᱟᱨ ᱠᱟᱱᱟ, ᱡᱟᱦᱟᱸ ᱵᱚᱱᱫᱷᱩ ᱢᱤᱞᱚᱱ ᱨᱮ ᱟᱵᱚᱣᱟᱜ ᱥᱚᱝᱥᱠᱨᱩᱛᱤ ᱫᱷᱚᱝᱥᱚᱜ ᱠᱟᱱᱟ᱾ ᱱᱚᱝᱠᱟᱱ ᱯᱤᱠᱱᱤᱠ ᱵᱟᱭ ᱫᱚᱨᱠᱟᱨ ᱠᱟᱱᱟ, ᱡᱟᱦᱟᱸ ᱟᱵᱚᱣᱟᱜ ᱛᱩᱢᱫᱟᱹᱜ ᱴᱟᱢᱟᱠ ᱢᱟᱞᱚᱴᱚᱜ ᱠᱟᱱᱟ᱾ ᱟᱨᱦᱚᱸ ᱡᱟᱦᱟᱸᱭ ᱯᱮ ᱵᱷᱟᱹᱵᱤᱭᱮᱫᱼᱟ ᱫᱚ ᱟᱢᱟᱜ ᱫᱚ ᱪᱮᱫ ᱪᱟᱞᱟᱜ ᱠᱟᱱᱟ? ᱢᱮᱱᱠᱷᱟᱱ ᱤᱧᱟᱹᱜ ᱦᱚᱸ ᱵᱟᱭ ᱪᱟᱞᱟᱜ ᱠᱟᱱᱟ, ᱪᱮ ᱤᱧ ᱵᱟᱵᱟᱣᱟᱜ ᱥᱚᱢᱯᱚᱛᱤ ᱦᱚᱸ ᱵᱟᱭ ᱪᱟᱞᱟᱜ ᱠᱟᱱᱟ᱾ ᱢᱮᱱᱠᱷᱟᱱ ᱱᱚᱰᱮ ᱫᱚ ᱚᱞ ᱠᱚᱢᱩᱱᱤᱴᱤᱭᱟᱜ ᱥᱚᱢᱯᱚᱛᱤ ᱜᱮ ᱪᱟᱵᱟᱜ ᱠᱟᱱᱟ᱾ ᱟᱢᱟᱜ ᱦᱚᱸ ᱪᱟᱵᱟᱜ ᱠᱟᱱᱟ ᱟᱨ ᱤᱧᱟᱹᱜ ᱦᱚᱸ ᱪᱟᱵᱟᱜ ᱠᱟᱱᱟ, ᱟᱨ ᱡᱟᱦᱟᱸᱭ ᱜᱮ ᱚᱸᱰᱮ ᱵᱚ ᱮᱱᱮᱡ ᱠᱟᱱ ᱪᱮ ᱵᱟᱝ ᱵᱚ ᱮᱱᱮᱡ ᱠᱟᱱ ᱪᱮ ᱵᱟᱝ ᱵᱚ ᱥᱮᱱ ᱟᱠᱟᱱ ᱦᱚᱲ ᱠᱚᱣᱟᱜ ᱦᱚᱸ ᱪᱟᱵᱟᱜ ᱠᱟᱱᱟ᱾ ᱢᱮᱱᱮᱫ ᱫᱚ ᱮᱥᱴᱤ ᱨᱮᱱᱟᱝ ᱚᱫᱷᱤᱠᱟᱨ ᱪᱟᱵᱟᱭᱮᱱ ᱠᱷᱟᱱ ᱚᱞ ᱥᱟᱱᱛᱟᱲ ᱠᱚᱢᱩᱱᱤᱴᱤᱭᱟᱜ ᱪᱟᱵᱟᱜᱼᱟ᱾ ᱱᱚᱣᱟ ᱛᱩᱢᱫᱟᱹᱜ ᱴᱟᱢᱟᱠ ᱢᱟᱞᱚᱴ ᱰᱤᱡᱮ ᱮᱱᱮᱡ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾